ᱚᱠᱟᱨᱮ ᱪᱤᱞᱤᱢ ᱧᱟᱢ ᱟᱠᱟᱫ ᱫᱮᱭᱟ ᱠᱩᱲᱤ? ᱚᱱᱛᱮ ᱨᱮᱫᱚ ᱪᱤᱞᱤᱢ ᱧᱟᱢ ᱠᱮᱫᱟ ᱚᱱᱛᱮ ᱨᱮᱫᱚ? ᱪᱤᱞᱤ ᱠᱟᱱ ᱪᱚᱭ? ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱛᱟᱵᱚ ᱞᱟᱴᱟ ᱥᱮᱫ ᱞᱤᱧ ᱦᱮᱡ ᱟᱠᱟᱱᱟ ᱟᱨ ᱵᱟᱹᱦᱩ ᱫᱚ ᱛᱟᱵᱚ ᱦᱟᱱᱛᱮ ᱚᱱᱟ ᱵᱷᱤᱛᱤᱨ ᱥᱮᱫ ᱮ ᱵᱚᱞᱚ ᱟᱠᱟᱱᱟ ᱦᱟᱸᱜ᱾ ᱚᱱᱛᱮ ᱨᱮ ᱱᱟᱦᱟᱜ ᱵᱚ ᱧᱮᱞᱟ ᱪᱮᱫ ᱠᱚᱭ ᱯᱟᱱᱛᱮ ᱵᱟᱲᱟᱭᱮᱫᱼᱟ᱾ ᱚᱠᱟ ᱨᱮᱪᱚ ᱪᱤᱞᱤ ᱪᱚᱭ ᱧᱟᱢ ᱟᱠᱟᱫᱟ, ᱞᱟᱹᱭᱮᱫᱼᱟ ᱦᱟᱯᱮ ᱥᱮᱧ ᱧᱮᱞ ᱟᱹᱜᱩᱭᱟ᱾ ᱚᱠᱟᱨᱮ ᱪᱤᱞᱤᱢ ᱧᱟᱢ ᱟᱠᱟᱫ ᱫᱮᱭᱟ ᱠᱩᱲᱤ? ᱚᱠᱟ ᱨᱮᱪᱚ ᱪᱤᱞᱤ ᱪᱚ ᱵᱟᱹᱦᱩᱭ ᱧᱟᱢ ᱟᱠᱟᱫᱮᱭᱟ᱾ ᱚᱠᱟ ᱥᱮᱫ ᱪᱚ ᱱᱚᱛᱮ ᱨᱮ ᱛᱟᱵᱚ ᱪᱤᱞᱤ ᱪᱚ ᱧᱟᱢ ᱟᱠᱟᱫᱮᱭᱟ᱾ ᱚᱠᱟ ᱥᱮᱫ ᱪᱚ ᱫᱟᱹᱲ ᱠᱮᱜᱼᱟ ᱞᱟᱹᱭᱮᱫᱼᱟᱭ᱾ ᱱᱤᱛ ᱛᱟᱵᱚ ᱵᱷᱤᱛᱨᱤ, ᱚᱱᱟ ᱵᱷᱤᱛᱨᱤ ᱨᱮ ᱵᱟᱹᱦᱩ ᱫᱚ ᱢᱮᱱᱟᱭᱟ, ᱚᱠᱟ ᱥᱮᱫ ᱪᱚ ᱫᱟᱹᱲ ᱠᱮᱜᱼᱟ ᱞᱟᱹᱭᱮᱫᱼᱟᱭ᱾ ᱚᱱᱛᱮ ᱨᱮ ᱫᱟᱹᱛᱟᱹᱱᱤ ᱠᱚ ᱯᱮᱴᱮᱡᱮᱜᱼᱟ᱾ ᱟᱨ ᱛᱟᱵᱚ ᱱᱚᱣᱟ ᱞᱟᱴᱟ ᱨᱮ ᱩᱫ ᱠᱚ ᱚᱢᱚᱱ ᱵᱟᱲᱟᱜᱼᱟ, ᱡᱟ ᱩᱫ ᱠᱚᱞᱤᱧ ᱯᱟᱱᱛᱮ ᱵᱟᱲᱟᱭᱟ, ᱩᱫ ᱠᱚ ᱪᱮᱫ ᱞᱮᱠᱟ ᱧᱟᱢᱚᱜ ᱠᱟᱱᱟ ᱥᱮ ᱵᱟᱝ? ᱚᱠᱟᱨᱮ ᱪᱤᱞᱤ? ᱚ ᱦᱚᱸ᱾ ᱟᱨ ᱱᱚᱰᱮ ᱛᱟᱵᱚ ᱚᱱᱮ ᱛᱚᱨᱟ ᱪᱮᱫ ᱩᱫ ᱠᱟᱱ ᱪᱚ? ᱱᱚᱣᱟ ᱩᱫ ᱠᱚ ᱡᱚᱢᱟ ᱥᱮ ᱵᱟᱝᱟ? ᱱᱚᱣᱟ ᱛᱟᱵᱚ ᱪᱮᱫ ᱩᱫ ᱠᱟᱱ ᱪᱚ? ᱚᱱᱮ ᱛᱚᱨᱟ ᱩᱫ ᱠᱟᱱᱟ ᱥᱮ ᱵᱟᱝ ᱠᱟᱱᱟ? ᱚᱱᱮ ᱛᱚᱨᱟ ᱩᱫ᱾ ᱪᱮᱫ ᱩᱫ ᱠᱟᱱ ᱪᱚ, ᱡᱚᱢ ᱩᱫ ᱞᱮᱠᱟ ᱦᱚᱸ ᱵᱟᱭ ᱧᱮᱞᱚᱜ ᱠᱟᱱᱟ, ᱚᱱᱟ ᱫᱚ ᱱᱟᱦᱟᱜ ᱵᱟᱹᱞᱤᱧ ᱤᱫᱤᱭᱟ᱾ ᱟᱨ ᱱᱟᱦᱟᱜ ᱛᱚᱨᱟ ᱢᱤᱫᱴᱟᱝ ᱪᱮᱫ ᱩᱫ ᱪᱚᱧ ᱧᱮᱞ ᱞᱮᱫ ᱛᱟᱦᱮᱱ, ᱚᱱᱟ ᱩᱫ ᱱᱟᱦᱟᱜ ᱵᱚ ᱧᱮᱞ ᱧᱚᱜᱟ ᱪᱮᱫ ᱩᱫ ᱠᱟᱱᱟ᱾ ᱱᱚᱜᱼᱚ ᱛᱚᱨᱟ ᱧᱮᱞ ᱞᱮᱫᱼᱟ ᱛᱟᱦᱮᱱ ᱚᱠᱟᱭᱱᱟ? ᱱᱚᱜᱼᱚᱭ ᱛᱚᱨᱟ, ᱱᱚᱜᱼᱚ ᱱᱟ ᱩᱫ ᱫᱚᱠᱚ ᱡᱚᱢᱟ ᱯᱟᱞᱮᱱᱚᱜ᱾ ᱱᱚᱜᱼᱚᱭ ᱛᱚᱨᱟ, ᱱᱚᱜᱼᱚᱭ ᱛᱚᱨᱟ, ᱱᱚᱜᱼᱚ ᱱᱚᱰᱮ ᱚᱱᱮ ᱪᱮᱫ ᱩᱫ ᱠᱟᱱ ᱪᱚ, ᱱᱚᱜᱼᱚ ᱱᱟ ᱩᱫ ᱫᱚ ᱡᱚᱢᱟᱠᱚ᱾ ᱱᱚᱣᱟ ᱫᱚ ᱯᱩᱨ ᱩᱫ ᱥᱮ ᱪᱮᱫ ᱠᱚ ᱩᱫ ᱠᱚ ᱢᱮᱛᱟᱜᱼᱟ᱾ ᱟᱹᱰᱤ ᱥᱟᱥᱛᱟ ᱫᱚ ᱵᱟᱭ ᱚᱢᱚᱱᱚᱜ ᱠᱟᱱᱟ᱾ ᱟᱨ ᱱᱚᱜᱼᱚ ᱱᱚᱰᱮ ᱢᱤᱫᱴᱟᱝ ᱪᱮᱫ ᱩᱫ ᱪᱚ, ᱱᱚᱜᱼᱚ ᱱᱚᱰᱮ, ᱱᱚᱜᱼᱚᱭ ᱢᱤᱫᱴᱟᱝ, ᱱᱚᱜᱼᱚᱭ ᱱᱚᱣᱟ ᱫᱚ ᱱᱚᱜᱼᱚᱭ ᱢᱤᱫᱴᱟᱝ ᱱᱚᱜᱼᱚ ᱱᱚᱰᱮ ᱩᱫ ᱚᱢᱚᱱ ᱟᱠᱟᱱᱟ, ᱱᱚᱜᱼᱚᱭ ᱛᱚᱨᱟ᱾ ᱚᱱᱠᱟ ᱛᱚ ᱢᱤᱫᱴᱟᱝ ᱵᱟᱨᱭᱟ ᱚᱢᱚᱱ ᱵᱟᱲᱟᱜ ᱠᱟᱱᱟ᱾ ᱱᱮᱥᱚᱜ ᱫᱚ ᱯᱟᱞᱮ ᱛᱟᱵᱚ ᱟᱹᱰᱤ ᱟᱸᱴ ᱫᱚ ᱱᱟᱦᱟᱜ ᱩᱫ ᱫᱚ ᱵᱟᱭ ᱚᱢᱚᱱᱚᱜᱼᱟ᱾ ᱟᱨ ᱱᱚᱛᱮ ᱛᱟᱵᱚ ᱚᱱᱟ ᱜᱟᱡᱟᱲ ᱥᱮᱱ ᱫᱚ ᱱᱟᱦᱟᱜ ᱢᱮᱨᱚᱢ ᱨᱟᱲᱟ ᱱᱟᱦᱟᱜ ᱤᱧ ᱦᱮᱡ ᱟᱠᱟᱱ, ᱱᱚᱛᱮ ᱱᱟᱦᱟᱜ ᱞᱮ ᱟᱲᱟᱜ ᱟᱠᱟᱫ ᱠᱚᱣᱟ᱾ ᱩᱱᱠᱩ ᱚᱱᱛᱮ ᱨᱮ ᱡᱟᱦᱟᱸ ᱛᱤᱱᱟᱹᱜ ᱠᱚ ᱟᱹᱪᱩᱨ ᱵᱟᱲᱟᱭ ᱠᱟᱱᱟ, ᱩᱱᱠᱩ ᱢᱮᱨᱚᱢ ᱠᱚ, ᱩᱱᱠᱩ ᱠᱚ ᱧᱮᱞᱚᱜ ᱠᱟᱱᱟ ᱥᱮ ᱱᱟᱦᱟᱜ ᱠᱚ ᱵᱟᱝᱟ? ᱩᱱᱠᱩ ᱥᱚᱲᱚᱠ ᱥᱚᱲᱚᱠ ᱛᱮ ᱚᱰᱚᱠ ᱠᱟᱱᱟ ᱠᱚ᱾ ᱩᱱᱠᱩ ᱫᱚ ᱚᱠᱚᱭ ᱠᱚᱨᱮᱱ ᱪᱚᱝ ᱢᱮᱨᱚᱢ ᱪᱚᱝ᱾ ᱚᱱᱛᱮ ᱨᱮ ᱢᱮᱨᱚᱢ ᱞᱤᱧ ᱨᱟᱲᱟ ᱟᱠᱟᱫ ᱠᱚᱣᱟ᱾ ᱟᱨ ᱵᱟᱹᱦᱩ ᱛᱟᱵᱚᱱ ᱚᱱᱛᱮ ᱩᱱᱤ ᱫᱟᱹᱛᱟᱹᱱᱤ ᱯᱮᱴᱮᱡ ᱯᱮᱴᱮᱡ ᱛᱮ ᱚᱰᱚᱠᱚᱜ ᱠᱟᱱᱟᱭ᱾ ᱱᱚᱜᱼᱚ ᱱᱚᱝᱠᱟ᱾ ᱟᱨ ᱥᱚᱠᱛᱚ ᱛᱟᱵᱚᱭ ᱫᱟᱜᱮᱜᱼᱟ, ᱱᱚᱜᱼᱚ ᱱᱚᱝᱠᱟ ᱫᱟᱜ ᱠᱚ ᱞᱤᱸᱜᱤ ᱠᱟᱱᱟ ᱱᱚᱜᱼᱚᱭ᱾ ᱚᱱᱠᱟᱛᱮ᱾ ᱚᱱᱠᱟᱛᱮ ᱦᱟᱱᱮ ᱦᱟᱸᱰᱮ, ᱦᱟᱱᱮ ᱦᱟᱸᱰᱮ, ᱦᱟᱱᱮ᱾ ᱚᱱᱮ ᱚᱸᱰᱮ ᱩᱫ ᱚᱱᱮ᱾ ᱚᱱᱟ ᱫᱚ ᱦᱟᱱᱮ ᱦᱟᱸᱰᱮ, ᱦᱟᱱᱮ, ᱦᱟᱱᱮ ᱱᱚᱛᱮ᱾ ᱦᱟᱱᱮ ᱦᱟᱱᱛᱮ, ᱦᱟᱱᱮ ᱦᱟᱱᱛᱮ, ᱦᱟᱱᱮ᱾ ᱚᱱᱮ ᱟᱨᱟᱜ ᱜᱮ᱾ ᱟᱨ ᱱᱚᱛᱮ ᱨᱤᱢᱤᱞ ᱠᱚ ᱛᱟᱵᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚ, ᱛᱤᱱᱟᱹᱜ ᱟᱸᱴ ᱨᱤᱢᱤᱞ ᱟᱠᱟᱜᱼᱟ, ᱟᱹᱰᱤ ᱠᱷᱮᱪᱲᱟ ᱨᱤᱢᱤᱞ ᱟᱠᱟᱜᱼᱟ᱾ ᱦᱟᱱᱮ ᱪᱮᱫ ᱞᱮᱠᱟᱧ ᱞᱟᱹᱭᱟ, 7 ᱛᱟᱹᱨᱤᱠᱷ ᱧᱤᱫᱟᱹ 3ᱴᱟ ᱠᱚᱨᱮ ᱠᱷᱚᱱᱟᱜ ᱫᱟᱜ ᱛᱟᱵᱚ ᱮᱦᱚᱵ ᱟᱠᱟᱫᱼᱟ, 7, 8, ᱛᱮᱦᱮᱧ 8 ᱛᱟᱹᱨᱤᱠᱷ ᱥᱮ ᱛᱤᱱᱟᱹᱜ ᱛᱟᱹᱨᱤᱠᱷ? 9᱾ ᱛᱮᱦᱮᱧ ᱛᱟᱵᱚ 9 ᱛᱟᱹᱨᱤᱠᱷ᱾ ᱟᱨ ᱱᱤᱭᱩᱡᱽ ᱠᱚᱨᱮ ᱱᱟᱦᱟᱜ ᱵᱚᱱ ᱧᱮᱞ ᱵᱟᱲᱟᱭᱮᱫ ᱠᱷᱟᱱ ᱵᱟᱲᱟᱭ ᱫᱟᱲᱮᱭᱟᱜ ᱠᱟᱱ ᱜᱮᱭᱟ ᱡᱮ ᱵᱟᱝᱟ ᱪᱮᱫ ᱞᱮᱠᱟ ᱤᱭᱟᱹ ᱠᱚ ᱵᱟᱨᱛᱟ ᱠᱚ ᱱᱟᱦᱟᱜ ᱪᱟᱹᱞᱩ ᱟᱠᱟᱱᱟ᱾ ᱛᱮᱦᱮᱧ ᱞᱚᱭᱮᱱ ᱫᱚ ᱥᱮᱸᱜᱮᱞ ᱥᱤᱧ ᱛᱮᱢᱟ᱾ ᱟᱨ ᱱᱚᱜᱼᱚᱭ ᱛᱚ ᱵᱟᱹᱦᱩᱭ ᱦᱟᱞᱟᱝ ᱠᱟᱜᱼᱟ ᱱᱚᱣᱟ ᱩᱫ ᱵᱟᱨᱭᱟ᱾ ᱱᱤᱭᱟᱹ ᱵᱟᱨᱭᱟ ᱛᱮᱫᱚ ᱵᱟᱞᱮ ᱠᱩᱲᱟᱹᱜᱼᱟ, ᱠᱩᱲᱟᱹᱜ ᱫᱚ ᱧᱮᱞ ᱵᱟᱲᱟ ᱧᱚᱜᱟ ᱱᱟᱦᱟᱜ ᱞᱤᱧ, ᱢᱤᱫ ᱞᱟᱫ ᱜᱟᱱ ᱠᱷᱟᱱ ᱞᱤᱧ ᱧᱟᱢ ᱠᱷᱟᱱ ᱦᱟᱸᱜ ᱯᱟᱞᱮᱱᱚᱜ᱾ ᱚᱱᱮ ᱛᱟᱵᱚ ᱥᱚᱲᱚᱠ ᱮᱱᱟ, ᱟᱫᱚ ᱚᱱᱟ ᱥᱚᱲᱚᱠ ᱦᱟᱱᱟ ᱯᱟᱦᱴᱟ ᱥᱮᱫ ᱞᱤᱧ ᱛᱟᱦᱮᱸ ᱠᱟᱱ ᱛᱟᱦᱮᱸᱫ, ᱟᱨ ᱱᱤᱛᱚᱜ ᱫᱚ ᱱᱚᱛᱮ ᱨᱮᱞᱤᱧ ᱦᱮᱡ ᱮᱱᱟ ᱱᱟᱦᱟᱜ, ᱱᱚᱛᱮ ᱱᱟᱦᱟᱜ ᱞᱤᱧ ᱧᱮᱞᱮᱫᱼᱟ᱾ ᱟᱨ ᱩᱫ ᱠᱚ ᱛᱟᱵᱚ ᱚᱢᱚᱱᱚᱜ ᱠᱟᱱᱟ ᱠᱚ ᱞᱟᱹᱭ ᱵᱟᱲᱟᱭᱮᱫᱼᱟ ᱥᱮ, ᱢᱚᱛᱟᱢ ᱩᱫ ᱠᱚ ᱥᱮ ᱪᱮᱫ ᱩᱫ ᱠᱚᱠᱚ ᱢᱮᱱᱟ, ᱚᱱᱟ ᱠᱚ ᱱᱟᱦᱟᱜ ᱞᱤᱧ ᱧᱮᱞ ᱛᱚᱨᱟᱭᱮᱫᱼᱟ᱾ ᱟᱨ ᱯᱩᱨ ᱩᱫ ᱠᱚ᱾ ᱚᱱᱛᱮ ᱫᱚ ᱪᱤᱞᱤᱢ ᱧᱟᱢ ᱠᱮᱫᱟ ᱚᱱᱛᱮ ᱨᱮᱫᱚ? ᱪᱤᱞᱤ ᱠᱟᱱ ᱪᱚᱭ, ᱤᱧ ᱦᱚᱸ ᱥᱚᱠᱛᱚᱧ ᱵᱚᱨᱚᱭᱮᱱᱟ, ᱫᱟᱹᱲ ᱠᱮᱜᱼᱟᱭ, ᱧᱮᱞ ᱧᱟᱢ ᱵᱟᱹᱧ ᱧᱮᱞ ᱧᱟᱢ ᱞᱮᱫᱮᱭᱟ᱾ ᱤᱧ ᱢᱮᱱᱮᱫᱼᱟ, ᱪᱤᱞᱤ ᱧᱟᱢ ᱠᱮᱫᱮᱭᱟ? ᱤᱧ ᱢᱮᱱᱮᱫᱼᱟ, ᱤᱧ ᱯᱟᱞᱮᱧ ᱢᱮᱱᱮᱫᱼᱟ ᱨᱩᱸᱰᱟᱹ ᱠᱚᱥᱮ, ᱵᱟᱠᱷᱟᱱ ᱫᱚ ᱥᱮᱸᱫᱽᱨᱟ ᱦᱩᱭᱩᱜᱼᱟ᱾ ᱪᱤᱞᱤ ᱠᱟᱱ ᱪᱚ, ᱱᱚᱣᱟ ᱞᱟᱴᱟ ᱠᱚᱨᱮ ᱦᱚᱸᱠᱚ ᱛᱟᱦᱮᱱᱟ, ᱛᱩᱭᱩ ᱠᱚ ᱪᱤᱞᱤ ᱠᱚᱪᱚ ᱠᱚ ᱛᱟᱦᱮᱱ ᱜᱮᱭᱟ᱾ ᱮᱱᱠᱷᱟᱱ ᱫᱚ ᱢᱮᱱᱮᱫᱼᱟ ᱞᱤᱧ, ᱤᱭᱟᱹ ᱠᱷᱟᱱ ᱫᱚ ᱦᱩᱱᱟᱹᱝ, ᱨᱩᱸᱰᱟᱹ ᱞᱮᱠᱟᱱᱤᱡ ᱠᱷᱟᱱ ᱫᱚ ᱦᱩᱱᱟᱹᱝ ᱥᱮᱸᱫᱽᱨᱟ ᱧᱚᱜ ᱦᱩᱭ ᱠᱚᱜᱼᱟ᱾ ᱟᱫᱚ ᱱᱤᱛᱚᱜ ᱫᱚ ᱱᱚᱣᱟ ᱯᱟᱦᱴᱟ ᱞᱤᱧ ᱦᱮᱡ ᱟᱠᱟᱱᱟ ᱛᱟᱵᱚᱱ, ᱱᱚᱛᱮ ᱱᱟᱦᱟᱜ ᱞᱤᱧ ᱧᱮᱞ ᱵᱟᱲᱟᱭᱮᱫᱼᱟ ᱩᱫ ᱠᱚ᱾ ᱟᱨ ᱱᱚᱣᱟ ᱯᱟᱦᱴᱟ ᱨᱮ ᱢᱮᱨᱚᱢ ᱞᱤᱧ ᱟᱲᱟᱜ ᱟᱠᱟᱫ ᱠᱚᱣᱟ᱾ ᱟᱨ ᱱᱚᱜᱼᱚᱭ ᱛᱟᱵᱚ ᱱᱚᱜᱼᱚ ᱱᱟ ᱰᱷᱚᱰᱟ, ᱱᱚᱜᱼᱚ ᱱᱟ ᱰᱷᱚᱰᱟ ᱫᱚ ᱤᱭᱟᱹ ᱪᱮᱫ ᱠᱚ ᱢᱮᱱᱟ, ᱠᱟᱹᱣᱦᱟᱹ ᱵᱟᱜᱟᱱ ᱞᱮᱫᱼᱟ ᱠᱚ ᱛᱟᱦᱮᱱ, ᱠᱟᱹᱣᱦᱟᱹ ᱫᱟᱨᱮ ᱛᱟᱵᱚ ᱱᱚᱜᱼᱚ ᱱᱚᱰᱮ ᱚᱱᱮ ᱧᱮᱞᱚᱜ ᱠᱟᱱᱟ ᱥᱮ ᱵᱟᱝᱟ? ᱱᱚᱜᱼᱚᱭ ᱛᱟᱵᱚ ᱠᱟᱹᱣᱦᱟᱹ᱾ ᱟᱫᱚ ᱱᱚᱣᱟ ᱰᱷᱚᱰᱟ ᱫᱚ ᱱᱚᱣᱟ ᱠᱷᱟᱹᱛᱤᱨ ᱠᱚ ᱞᱟ ᱟᱠᱟᱫᱼᱟ, ᱡᱮᱢᱚᱱ ᱚᱱᱠᱟ ᱰᱷᱚᱰᱟ ᱠᱟᱜ ᱠᱷᱟᱱ ᱫᱚ ᱫᱟᱜ ᱛᱟᱦᱮᱱᱟ, ᱟᱨ ᱮᱱᱠᱷᱟᱱ ᱚᱱᱟ ᱫᱟᱜ ᱨᱮᱭᱟᱜ ᱨᱟᱥᱟ ᱫᱟᱨᱮ ᱨᱮᱦᱮᱫ ᱪᱟᱞᱟᱜᱼᱟ᱾ ᱱᱚᱜᱼᱚ ᱱᱚᱰᱮ ᱛᱟᱵᱚ ᱢᱤᱫᱴᱟᱝ ᱠᱟᱹᱣᱦᱟᱹ ᱫᱟᱨᱮ, ᱱᱚᱜᱼᱚ ᱱᱚᱣᱟ ᱫᱚ ᱜᱚᱡ ᱮᱱᱟ᱾ ᱱᱚᱜᱼᱚᱭ ᱛᱟᱨᱟ ᱜᱚᱡ ᱠᱟᱱᱟ ᱥᱮ ᱡᱤᱣᱮᱫ ᱟᱠᱟᱱᱟ, ᱱᱚᱜᱼᱚ ᱱᱚᱝᱠᱟ ᱧᱮᱞᱚᱜ ᱠᱟᱱᱟ ᱛᱟᱵᱚ᱾ ᱟᱨ ᱚᱱᱟ ᱠᱚᱨᱮ ᱰᱷᱚᱰᱟ ᱠᱚ ᱞᱟ ᱟᱠᱟᱫᱼᱟ, ᱱᱚᱜᱼᱚ ᱱᱚᱝᱠᱟ ᱜᱚᱴᱟ, ᱜᱚᱴᱟ ᱠᱚ ᱞᱟ ᱟᱠᱟᱫᱼᱟ ᱱᱚᱣᱟ ᱠᱚᱨᱮ᱾ ᱟᱨ ᱧᱮᱞᱮᱫᱼᱟ ᱞᱤᱧ ᱦᱟᱸᱜ, ᱡᱩᱫᱤ ᱱᱟᱦᱟᱜ ᱚᱱᱟ ᱪᱮᱫ ᱠᱚ ᱢᱮᱱᱟ, ᱢᱚᱛᱟᱢ ᱩᱫ ᱫᱚ ᱵᱟᱝ, ᱢᱚᱛᱟᱢ ᱩᱫ ᱜᱮᱥᱮ? ᱚᱱᱟ ᱢᱚᱛᱟᱢ ᱩᱫ ᱠᱚ ᱱᱟᱦᱟᱜ ᱡᱩᱫᱤ ᱧᱟᱢᱚᱜᱼᱟ, ᱮᱱᱠᱷᱟᱱ ᱦᱟᱸᱜ ᱵᱮᱥ ᱴᱷᱤᱠ ᱱᱟᱦᱟᱜ ᱞᱤᱧ ᱫᱮᱠᱷᱟᱣ ᱟᱯᱮᱭᱟ᱾ ᱱᱩᱠᱩ ᱛᱟᱵᱚ ᱢᱮᱨᱚᱢ ᱱᱩᱠᱩ ᱱᱚᱛᱮ ᱨᱮ ᱢᱮᱱᱟᱜ ᱠᱚᱣᱟ, ᱢᱮᱱᱟᱜ ᱠᱚᱜᱮᱭᱟ ᱛᱟᱵᱚ ᱱᱚᱛᱮ ᱨᱮ᱾ ᱟᱨ ᱵᱮᱥ ᱞᱮᱠᱟ ᱫᱟᱜ ᱮᱫᱟ ᱛᱟᱵᱚ, ᱟᱨ ᱱᱩᱠᱩ ᱟᱹᱛᱤᱧ ᱦᱚᱸ ᱵᱟᱠᱚ ᱟᱹᱛᱤᱧ ᱠᱟᱱᱟ, ᱱᱚᱜᱼᱚ ᱱᱚᱝᱠᱟ ᱠᱚ ᱛᱤᱸᱜᱩ ᱵᱟᱲᱟ ᱠᱚᱜ ᱠᱟᱱᱟ᱾ ᱱᱤᱛᱚᱜ ᱫᱚ ᱯᱩᱨ ᱠᱚ ᱱᱟᱦᱟᱜ ᱠᱚ ᱡᱚᱢ ᱵᱟᱲᱟᱭᱟ, ᱟᱫᱚ ᱯᱩᱨ ᱠᱚᱠᱚ ᱡᱚᱢ ᱦᱩᱭ ᱞᱮᱠᱷᱟᱱ ᱫᱚ ᱱᱟᱦᱟᱜ ᱜᱷᱟᱥ ᱠᱚᱠᱚ ᱡᱚᱢᱟ᱾ ᱟᱫᱚ ᱫᱟᱜ ᱟᱠᱟᱫᱼᱟ ᱥᱮ, ᱮᱱᱠᱷᱟᱱ ᱫᱚ ᱚᱱᱟ ᱯᱩᱨ ᱨᱮᱦᱚᱸ ᱫᱟᱜ ᱢᱮᱱᱟᱜᱼᱟ, ᱮᱱᱠᱷᱟᱱ ᱫᱟᱜ ᱢᱮᱱᱟᱜ ᱠᱷᱟᱱ ᱠᱚ ᱯᱩᱨ ᱦᱚᱸ ᱵᱟᱠᱚ ᱡᱚᱢ ᱠᱟᱱᱟ᱾ ᱟᱨ ᱱᱩᱠᱩ ᱟᱞᱮ ᱨᱮᱱ ᱢᱮᱨᱚᱢ ᱪᱮᱫ ᱞᱮᱠᱟᱱ ᱢᱮᱨᱚᱢ ᱠᱟᱱ ᱪᱚᱠᱚ, ᱮᱠᱫᱚᱢ ᱠᱚᱭᱚᱜ ᱵᱟᱲᱟᱭᱟᱠᱚ᱾ ᱥᱟᱠᱟᱢ ᱦᱚᱸ ᱵᱟᱠᱚ ᱡᱚᱢᱟ, ᱜᱷᱟᱥ ᱦᱚᱸ ᱵᱟᱠᱚ ᱡᱚᱢ᱾ ᱦᱟᱸᱰᱮ ᱱᱟᱰᱮ ᱠᱚ ᱡᱚᱢ ᱵᱟᱲᱟᱭᱟ ᱟᱨ ᱠᱚ ᱫᱟᱬᱟᱱᱟ᱾ ᱛᱟᱦᱮᱱᱟᱠᱚ, ᱟᱹᱛᱤᱧ ᱠᱷᱟᱱ ᱠᱚ ᱟᱹᱛᱤᱧᱟ, ᱟᱨ ᱵᱟᱝᱠᱷᱟᱱ ᱫᱚ ᱱᱟᱦᱟᱜ ᱚᱱᱠᱟ ᱨᱮᱸᱜᱮᱡ ᱨᱮᱜᱮ ᱞᱟᱝ ᱛᱚᱞ ᱠᱟᱠᱚᱣᱟ᱾ ᱛᱟᱦᱮᱱᱟᱠᱚ᱾ ᱟᱠᱚ ᱜᱮ ᱥᱮ ᱱᱟᱦᱟᱜ ᱨᱮᱸᱜᱮᱡ ᱠᱚᱣᱟ ᱱᱟᱦᱟᱜ, ᱟᱞᱟᱝ ᱢᱟ ᱵᱟᱝ ᱨᱮᱸᱜᱮᱡ ᱞᱮᱱᱟ ᱱᱟᱦᱟᱜ᱾ ᱵᱟᱹᱵᱩ ᱛᱟᱵᱚ ᱱᱚᱜᱼᱚᱭ ᱥᱟᱦᱟᱱ ᱧᱟᱢ ᱧᱚᱜ ᱟᱠᱟᱫ, ᱚᱱᱟ ᱢᱟᱛᱠᱚᱢ ᱨᱮᱦᱮᱫ ᱥᱟᱦᱟᱱ ᱚᱱᱛᱮ ᱨᱮ ᱠᱚ ᱢᱟᱜ ᱚᱰᱚᱠ ᱞᱮᱫᱼᱟ ᱛᱟᱦᱮᱱ᱾ ᱟᱨ ᱪᱮᱫ ᱦᱚᱸ ᱛᱟᱵᱚ ᱚᱱᱠᱟ ᱢᱟ ᱵᱟᱹᱞᱤᱧ ᱧᱟᱢ ᱞᱮᱫ᱾ ᱟᱨ ᱱᱚᱣᱟ ᱪᱮᱫ ᱠᱚ ᱢᱮᱱᱟ, ᱛᱚᱨᱢᱟᱲ ᱫᱚ ᱵᱟᱝᱟ, ᱢᱚᱛᱟᱢ ᱩᱫ᱾ ᱢᱚᱛᱟᱢ ᱩᱫ ᱢᱟ ᱛᱟᱵᱚ ᱞᱟᱹᱭᱟᱠᱚ ᱡᱟᱦᱟᱸ ᱡᱟᱭᱜᱟ ᱨᱮ ᱚᱢᱚᱱ ᱵᱟᱲᱟᱜᱼᱟ, ᱡᱟᱦᱟᱸᱭ ᱡᱩᱫᱤ ᱴᱷᱤᱠᱟᱹ ᱠᱟᱜᱼᱟᱭ, ᱮᱱᱠᱷᱟᱱ ᱫᱚ ᱩᱱᱤ ᱩᱛᱟᱹᱨ ᱚᱱᱟ ᱡᱟᱭᱜᱟ ᱨᱮ ᱧᱟᱢ ᱫᱟᱲᱮᱭᱟᱜᱼᱟ᱾ ᱟᱨ ᱚᱱᱟ ᱦᱚᱸ ᱛᱟᱵᱚ ᱚᱠᱛᱚ ᱡᱟᱹᱱᱤ ᱜᱮ ᱚᱢᱚᱱᱚᱜᱼᱟ ᱥᱮ, ᱮᱱᱠᱷᱟᱱ ᱫᱚ ᱚᱱᱟ ᱫᱚ ᱵᱟᱰᱟᱭ ᱦᱚᱲ ᱩᱛᱟᱹᱨ ᱚᱱᱟᱢ ᱧᱟᱢ ᱫᱟᱲᱮᱭᱟᱜᱼᱟ᱾ ᱮᱱᱠᱷᱟᱱ ᱧᱮᱞ ᱫᱚᱞᱤᱧ ᱧᱮᱞ ᱵᱟᱲᱟ ᱠᱮᱫ ᱜᱮᱭᱟ, ᱵᱟᱹᱞᱤᱧ ᱧᱟᱢ ᱞᱮᱫᱼᱟ ᱛᱚ᱾ ᱟᱫᱚ ᱱᱤᱛᱚᱜ ᱫᱚ ᱚᱲᱟᱜ ᱥᱮᱫ ᱞᱤᱧ ᱨᱩᱣᱟᱹᱲ ᱠᱟᱱᱟ᱾ ᱟᱨ ᱛᱤᱱᱟᱹᱜ ᱜᱷᱟᱹᱲᱤᱡ ᱱᱚᱛᱮ ᱨᱮᱢ ᱛᱟᱦᱮᱱᱟ? ᱟᱨ ᱱᱩᱠᱩ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱦᱟᱜ ᱟᱨ ᱢᱤᱫ ᱡᱚᱠᱷᱚᱱ ᱱᱟᱦᱟᱜ ᱞᱤᱧ ᱦᱤᱡᱩᱜᱼᱟ᱾ ᱱᱩᱠᱩ ᱢᱮᱨᱚᱢ ᱠᱚ ᱱᱟᱦᱟᱜ ᱞᱤᱧ ᱧᱮᱞ ᱵᱟᱲᱟ ᱤᱫᱤ ᱧᱚᱜ ᱠᱚᱣᱟ᱾ ᱟᱨ ᱵᱟᱝᱠᱷᱟᱱ ᱫᱚ ᱱᱟᱦᱟᱜ ᱟᱠᱚ ᱛᱮᱜᱮ ᱱᱟᱦᱟᱜ ᱠᱚ ᱪᱟᱞᱟᱜᱼᱟ᱾ ᱟᱫᱚ ᱵᱷᱤᱰᱤᱭᱳ ᱫᱚ ᱛᱟᱵᱚ ᱱᱚᱜᱼᱚ ᱱᱚᱝᱠᱟ ᱜᱮ ᱛᱟᱦᱮᱸ ᱠᱟᱱ ᱛᱟᱦᱮᱱ᱾ ᱴᱟᱭᱴᱮᱞ ᱟᱨ ᱛᱷᱟᱢᱵᱽᱱᱮᱞ ᱢᱟ ᱵᱚᱱ ᱧᱮᱞ ᱠᱮᱫ ᱜᱮᱭᱟ, ᱪᱤᱞᱤ ᱪᱤᱞᱤ ᱧᱟᱢ ᱞᱮᱫ ᱛᱟᱦᱮᱸᱫ ᱜᱟᱡᱟᱲ ᱨᱮ᱾ ᱦᱳᱭ, ᱤᱧ ᱢᱟ ᱵᱟᱝᱟ, ᱵᱟᱹᱦᱩ ᱛᱟᱵᱚᱭ ᱧᱟᱢ ᱞᱮᱫᱮᱭᱟ ᱛᱟᱦᱮᱸᱫ᱾ ᱟᱨ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱨᱟ ᱜᱮ᱾ ᱟᱨᱦᱚᱸ ᱱᱚᱝᱠᱟ ᱜᱮ ᱧᱟᱯᱟᱢ ᱟᱵᱚᱱ ᱦᱟᱸᱜ ᱜᱟᱯᱟ ᱦᱟᱸᱜ ᱵᱷᱤᱰᱤᱭᱳ ᱨᱮ᱾ ᱢᱟ ᱛᱚᱵᱮ, ᱡᱚᱦᱟᱨ ᱜᱮ᱾